ᱛᱮᱦᱮᱧ ᱫᱚᱵᱚᱱ ᱨᱚᱯᱚᱲᱟ ᱤᱧᱟᱹᱜ ᱨᱳᱥᱴᱤᱝ ᱵᱟᱨᱮᱛᱮ, ᱟᱨ ᱨᱳᱥᱴᱤᱝ ᱡᱟᱦᱟᱸᱭ ᱨᱳᱥᱴᱤᱝ ᱟᱠᱟᱫ ᱛᱤᱧᱟ ᱩᱱᱤᱭᱟᱜ तूने साला इतना बड़ा कांड कर दिया है ना, नेपाल आकर देख, मैं कैसे तेरा बैंड बजाऊंगा वो मुझे मालूम है। ᱞᱚᱵᱚ ᱦᱟᱸᱥᱫᱟ ᱴᱷᱮᱱ ᱠᱷᱚᱱᱟᱜ 4 ᱢᱟᱥ ᱨᱮ 2.5 ᱞᱚᱠᱷᱚ ᱴᱟᱠᱟ ᱥᱟᱞᱚᱱᱤ ᱤᱫᱤ ᱟᱠᱟᱫ, ᱢᱟᱱᱮ ᱠᱚᱭ ᱟᱠᱟᱫᱮᱭᱟᱭ, ᱤᱫᱤ ᱟᱠᱟᱫᱟᱭ᱾ ᱟᱨ ᱚᱱᱟ ᱴᱟᱠᱟ ᱫᱚ ᱱᱩᱭ ᱜᱮ ᱱᱟᱦᱟᱜ, ᱱᱩᱭ ᱛᱚᱯᱩ ᱫᱟᱥ ᱴᱷᱮᱱᱮ ᱮᱢ ᱟᱠᱟᱫᱼᱟ᱾ ᱥᱟᱞᱚᱱᱤ ᱟᱨ ᱟᱹᱠᱤᱱᱤᱡ ᱟᱡᱤᱡ ᱞᱚᱵᱷᱚᱨᱥ᱾ ᱡᱟᱥᱴᱤᱥ ᱫᱚ ᱚᱠᱚᱭ ᱚᱠᱚᱭ ᱧᱟᱢ ᱞᱟᱹᱠᱛᱤ ᱠᱟᱱᱟ? ᱡᱟᱦᱟᱸ ᱱᱮᱭ ᱵᱤᱪᱟᱹᱨ ᱫᱚ ᱚᱠᱚᱭ ᱚᱠᱚᱭ ᱧᱟᱢ ᱞᱟᱹᱠᱛᱤ ᱠᱟᱱᱟ? ᱱᱮᱭ ᱵᱤᱪᱟᱹᱨ ᱫᱚ ᱧᱟᱢ ᱞᱟᱹᱠᱛᱤ ᱠᱟᱱᱟ ᱞᱚᱵᱚ ᱦᱟᱸᱥᱫᱟ, ᱚᱱᱟ ᱥᱟᱶᱛᱮ ᱟᱡᱨᱮᱱ ᱜᱤᱫᱽᱨᱟᱹ ᱡᱟᱦᱟᱸᱭ ᱢᱮᱱᱟᱜ ᱠᱤᱱ, ᱚᱱᱟ ᱥᱟᱶᱛᱮ ᱜᱤᱫᱽᱨᱟᱹ ᱡᱟᱦᱟᱸᱭ ᱢᱮᱱᱟᱭ ᱛᱟᱭ, ᱡᱟᱦᱟᱸᱭ ᱥᱳᱥᱟᱞ ᱢᱤᱰᱤᱭᱟ ᱨᱮ ᱧᱟᱢᱚᱜ ᱠᱟᱱᱟ, ᱦᱮᱸ ᱥᱮ ᱵᱟᱝ? ᱟᱨ ᱟᱡ ᱵᱟᱹᱦᱩ ᱟᱨ ᱥᱚᱞᱚᱢᱤ ᱢᱩᱨᱢᱩ, ᱴᱷᱤᱠ ᱜᱮᱭᱟ? ᱛᱚ ᱡᱟᱦᱟᱸᱭ ᱥᱳᱥᱟᱞ ᱢᱤᱰᱤᱭᱟ ᱨᱮᱠᱚ ᱧᱟᱢᱚᱜ ᱠᱟᱱᱟ, ᱩᱱᱠᱩ ᱜᱮ ᱱᱮᱭ ᱵᱤᱪᱟᱹᱨ ᱫᱚ ᱮᱢᱟ ᱠᱚ ᱞᱟᱹᱠᱛᱤ ᱠᱟᱱᱟ, ᱦᱮᱸ ᱥᱮ ᱵᱟᱝ? ᱟᱨ ᱡᱟᱦᱟᱸᱭ ᱠᱚ ᱵᱟᱝ ᱠᱚ ᱦᱤᱡᱩᱜ ᱠᱟᱱᱟ, ᱩᱱᱠᱩ ᱫᱚ ᱥᱚᱢᱚᱥᱥᱟ ᱨᱮ ᱵᱟᱝ ᱠᱚ ᱯᱟᱲᱟᱣ ᱠᱟᱱᱟ, ᱦᱚᱭᱛᱳ ᱚᱱᱟ ᱠᱷᱟᱹᱛᱤᱨ ᱵᱟᱝ ᱠᱚ ᱥᱚᱫᱚᱨᱚᱜ ᱠᱟᱱᱟ᱾ ᱡᱟᱦᱟᱸᱭ ᱥᱚᱢᱚᱥᱥᱟ ᱨᱮ ᱯᱟᱲᱟᱣ, ᱩᱱᱤᱭᱟᱜ ᱜᱮᱛᱚ ᱥᱚᱢᱟᱫᱷᱟᱱ ᱫᱚᱵᱚᱱ ᱮᱢᱟ, ᱦᱮᱸ ᱥᱮ ᱵᱟᱝ? ᱩᱱᱤᱭᱟᱜ ᱜᱮᱛᱚ ᱥᱚᱢᱟᱫᱷᱟᱱ ᱫᱚᱵᱚᱱ ᱮᱢᱟ᱾ ᱡᱟᱦᱟᱸᱭᱟᱜ ᱥᱚᱢᱚᱥᱥᱟ ᱢᱮᱱᱟᱜᱼᱟ, ᱡᱟᱦᱟᱸᱭᱟᱜ ᱥᱚᱢᱚᱥᱥᱟ ᱵᱟᱹᱱᱩᱜ ᱛᱟᱭᱟ, ᱩᱱᱤ ᱫᱚ ᱴᱮᱱᱥᱮᱱ ᱨᱮ ᱵᱟᱹᱱᱩᱭᱟ, ᱵᱤᱱᱫᱟᱥ ᱢᱮᱱᱟᱭᱟ, ᱩᱱᱤᱭᱟᱜ ᱫᱚ ᱪᱮᱫ ᱥᱚᱢᱚᱥᱥᱟᱢ ᱥᱚᱢᱟᱫᱷᱟᱱ ᱛᱟᱭᱟ, ᱦᱮᱸ ᱥᱮ ᱵᱟᱝ? ᱛᱚ ᱤᱧ ᱫᱚ ᱱᱤᱭᱟᱹᱜᱤᱧ ᱢᱮᱱᱟ, ᱞᱚᱵᱚ ᱦᱟᱸᱥᱫᱟ ᱡᱟᱦᱟᱸᱭ ᱢᱮᱱᱟᱜ ᱛᱟᱵᱚᱱᱟ ᱯᱩᱨᱟᱹ ᱤᱱᱴᱟᱨᱱᱮᱥᱱᱟᱞ ᱵᱷᱞᱚᱜᱟᱨ, ᱟᱡᱨᱮᱱ ᱡᱟᱦᱟᱸᱭ ᱜᱤᱫᱽᱨᱟᱹ ᱠᱚ ᱢᱮᱛᱟᱭ ᱠᱟᱱᱟ, ᱡᱟᱦᱟᱸᱭ ᱢᱮᱱᱟᱭᱟ, ᱥᱮ ᱟᱡᱨᱮᱱ ᱵᱟᱹᱦᱩ ᱡᱟᱦᱟᱸᱭ ᱢᱮᱱᱟᱭᱟ, ᱩᱱᱠᱤᱱ ᱧᱮᱞ ᱞᱟᱹᱠᱛᱤ ᱠᱟᱱᱟ, ᱦᱮᱸ ᱥᱮ ᱵᱟᱝ? ᱩᱱᱠᱤᱱ ᱥᱚᱴᱷᱤᱠ ᱵᱤᱪᱟᱹᱨ ᱧᱟᱢ ᱞᱟᱹᱠᱛᱤ ᱠᱟᱱᱟ᱾ ᱡᱮᱦᱮᱛᱩ ᱟᱢᱨᱮᱱ ᱜᱤᱫᱽᱨᱟᱹ ᱠᱟᱱᱟ ᱠᱤᱱ, ᱥᱤᱠᱟᱹᱨᱮᱫ ᱠᱟᱱᱟᱭ ᱥᱮ ᱵᱟᱭ ᱥᱤᱠᱟᱹᱨᱮᱫ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ, ᱠᱤᱱᱛᱩ ᱥᱟᱹᱨᱤ ᱥᱚᱴᱷᱤᱠᱟᱜ ᱫᱚ ᱚᱠᱟ ᱠᱟᱱᱟ, ᱚᱱᱟ ᱵᱟᱲᱟᱭ ᱨᱮᱱᱟᱜ ᱵᱚᱱ ᱠᱩᱨᱩᱢᱩᱴᱩᱭ ᱢᱟ ᱱᱤᱛᱚᱜ, ᱦᱮᱸ ᱥᱮ ᱵᱟᱝ? ᱥᱟᱱᱟᱢ ᱦᱚᱲ ᱡᱚᱠᱷᱚᱱ ᱠᱚ ᱢᱮᱱᱫᱟ ᱡᱮ, ᱟᱠᱚ ᱟᱹᱛᱩ ᱦᱚᱲ ᱡᱚᱠᱷᱚᱱ ᱠᱚ ᱢᱮᱱᱫᱟ ᱡᱮ ᱞᱚᱵᱚ ᱦᱟᱸᱥᱫᱟ ᱥᱟᱞᱟᱜ ᱵᱟᱯᱞᱟ ᱦᱩᱭ ᱞᱮᱱ ᱛᱟᱭᱟ, ᱟᱨ ᱱᱚᱣᱟ ᱠᱟᱛᱷᱟ ᱟᱡᱨᱮᱱ ᱜᱟᱛᱮ ᱜᱤᱫᱽᱨᱟᱹ ᱦᱚᱸᱭ ᱢᱮᱱᱫᱟ ᱡᱮ ᱵᱟᱯᱞᱟ ᱦᱩᱭ ᱞᱮᱱ ᱛᱟᱭᱟ ᱥᱟᱹᱨᱤᱜᱮ ᱠᱟᱹᱴᱤᱡ ᱧᱚᱜ ᱨᱮ, ᱛᱟᱦᱚᱞᱮ ᱟᱡᱨᱮᱱ ᱠᱩᱲᱤ ᱜᱤᱫᱽᱨᱟᱹ ᱥᱮ ᱟᱡ ᱵᱟᱹᱦᱩᱭ ᱮᱠᱥᱮᱯᱴ ᱠᱤᱱ ᱢᱟ, ᱦᱮᱸ ᱥᱮ ᱵᱟᱝ? ᱛᱚ ᱵᱟᱯᱞᱟ ᱵᱟᱝ ᱦᱩᱭ ᱠᱟᱱᱟ ᱥᱮ ᱰᱤᱵᱳᱨᱥ ᱵᱟᱝ ᱦᱩᱭ, ᱵᱟᱯᱞᱟ ᱫᱚ ᱦᱩᱭ ᱠᱟᱱᱟ ᱠᱤᱱᱛᱩ ᱰᱤᱵᱳᱨᱥ ᱫᱚ ᱵᱟᱝ ᱦᱩᱭ ᱠᱟᱱᱟ᱾ ᱰᱤᱵᱳᱨᱥ ᱡᱩᱫᱤ ᱦᱩᱭ ᱠᱚᱜᱼᱟ, ᱪᱷᱟᱲᱟ ᱪᱷᱟᱹᱲᱤ ᱡᱩᱫᱤ ᱦᱩᱭ ᱠᱚᱜᱼᱟ, ᱮᱱᱠᱷᱟᱱ ᱚᱱᱟ ᱢᱤᱫᱴᱮᱱ ᱫᱚ ᱟᱞᱟᱫᱟ ᱵᱮᱯᱟᱨ, ᱦᱮᱸ ᱥᱮ ᱵᱟᱝ? ᱱᱚᱣᱟ ᱵᱩᱡᱽ ᱡᱮᱢᱚᱱ ᱠᱩᱨᱩᱢᱩᱴᱩ ᱢᱟ, ᱩᱱᱠᱤᱱ ᱡᱮᱢᱚᱱ ᱥᱟᱹᱦᱤ ᱵᱤᱪᱟᱹᱨ ᱠᱤᱱ ᱧᱟᱢ ᱢᱟ, ᱱᱚᱣᱟ ᱜᱮ ᱤᱧ ᱫᱚᱧ ᱢᱮᱱᱟ᱾ ᱩᱱᱠᱤᱱ ᱠᱤᱱ ᱚᱠᱟ ᱨᱮᱠᱤᱱ ᱦᱟᱞᱮ ᱰᱟᱞᱮᱜᱼᱟ, ᱩᱱᱤ ᱨᱮᱱ ᱜᱤᱫᱽᱨᱟᱹ ᱥᱮ ᱟᱡ ᱵᱟᱹᱦᱩ ᱚᱠᱟ ᱨᱮᱠᱤᱱ ᱦᱟᱞᱮ ᱰᱟᱞᱮᱜᱼᱟ, ᱦᱮᱸ ᱥᱮ ᱵᱟᱝ? ᱛᱚ ᱱᱚᱣᱟ ᱵᱩᱡᱽ ᱡᱮᱢᱚᱱ ᱠᱩᱨᱩᱢᱩᱴᱩᱭ ᱢᱟ᱾ ᱴᱟᱠᱟ ᱯᱩᱭᱥᱟᱹᱢ ᱮᱢᱟ ᱠᱤᱱ ᱨᱮᱦᱚᱸ, ᱚᱱᱟ ᱦᱚᱸ ᱵᱚᱦᱩᱛ, ᱡᱟᱦᱟᱱᱟᱜ ᱜᱮᱢ ᱡᱟᱦᱟᱸ ᱪᱤᱠᱟᱹ, ᱮᱴᱟᱜ ᱥᱮᱫ ᱵᱟᱯᱞᱟᱭᱮᱱ, ᱡᱟᱦᱟᱸ ᱪᱤᱠᱟᱹᱭᱮᱱ, ᱠᱤᱱᱛᱩ ᱱᱩᱠᱤᱱ ᱡᱟᱦᱟᱸᱭ ᱜᱤᱫᱽᱨᱟᱹ ᱵᱟᱹᱦᱩ ᱢᱮᱱᱟᱜ ᱠᱤᱱ ᱛᱟᱢ, ᱩᱱᱠᱤᱱ ᱫᱚ ᱟᱞᱚᱢ ᱟᱲᱟᱜ ᱠᱟᱹᱠᱤᱱᱟ, ᱦᱮᱸ ᱥᱮ ᱵᱟᱝ? ᱛᱟᱦᱚᱞᱮ ᱱᱚᱣᱟ ᱢᱤᱫᱴᱮᱱ ᱱᱚᱰᱮ ᱦᱚᱸᱛᱚᱢ ᱯᱷᱟᱥᱟᱣ ᱫᱟᱲᱮᱭᱟᱜᱼᱟ, ᱡᱟᱦᱟᱸᱭ ᱵᱟᱹᱦᱩ ᱜᱤᱫᱽᱨᱟᱹ ᱩᱱᱠᱤᱱ ᱴᱷᱮᱱ ᱦᱚᱸᱛᱚᱢ ᱯᱷᱟᱥᱟᱣ ᱫᱟᱲᱮᱭᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱵᱚᱣᱟᱜ ᱫᱚ ᱥᱤᱥᱴᱮᱢ ᱢᱮᱱᱟᱜ ᱛᱟᱵᱚᱱᱟ, ᱡᱟᱦᱟᱸ ᱛᱤᱱᱟᱹᱜ ᱜᱮ ᱟᱵᱚ ᱛᱟᱞᱟᱨᱮ ᱠᱷᱟᱹᱯᱟᱹᱨᱤ ᱛᱟᱯᱟᱢ, ᱦᱤᱝᱥᱟᱹ ᱦᱤᱝᱥᱤ, ᱨᱟᱹᱜᱤ ᱟᱹᱲᱤᱥ ᱛᱟᱦᱮᱱ ᱨᱮᱦᱚᱸ, ᱟᱵᱚ ᱵᱟᱯᱞᱟ ᱠᱟᱛᱮᱫ ᱥᱟᱵ ᱠᱟᱜ ᱢᱮ ᱪᱷᱟᱲᱟ ᱪᱷᱟᱹᱲᱤ ᱨᱮᱱᱟᱜ ᱵᱮᱯᱟᱨ ᱦᱚᱸ ᱢᱮᱱᱟᱜ ᱛᱟᱵᱚᱱᱟ, ᱥᱟᱱᱟᱢ ᱠᱤᱪᱷᱩ ᱞᱮᱠᱟᱱᱟᱜ ᱢᱤᱫ ᱥᱤᱥᱴᱮᱢ ᱢᱮᱱᱟᱜ ᱛᱟᱵᱚᱱᱟ᱾ ᱚᱱᱟ ᱠᱷᱟᱹᱛᱤᱨ ᱤᱧ ᱢᱮᱱᱟ ᱡᱮ ᱠᱩᱲᱤ ᱜᱤᱫᱽᱨᱟᱹ ᱛᱟᱹᱠᱤᱱ ᱪᱮᱫ ᱠᱤᱱ ᱠᱷᱚᱡᱚᱜ ᱠᱟᱱᱟ, ᱚᱱᱟ ᱦᱚᱸ ᱧᱮᱞ ᱞᱟᱹᱠᱛᱤ ᱠᱟᱱᱟ᱾ ᱱᱤᱛᱚᱜ ᱟᱡ ᱨᱮᱱ ᱵᱟᱹᱦᱩ ᱛᱟᱹᱠᱤᱱ, ᱟᱡ ᱨᱮᱱ ᱜᱤᱫᱽᱨᱟᱹ ᱪᱮᱫ ᱠᱤᱱ ᱠᱷᱚᱡᱚᱜ ᱠᱟᱱᱟ, ᱦᱮᱸ ᱥᱮ ᱵᱟᱝ? ᱛᱚ ᱟᱵᱚ ᱵᱚᱱ ᱥᱚᱢᱟᱫᱷᱟᱱᱟ᱾ ᱟᱵᱚ ᱥᱚᱢᱟᱫᱷᱟᱱ ᱠᱟᱛᱮ ᱡᱩᱫᱤ ᱵᱟᱝ ᱥᱚᱢᱟᱫᱷᱟᱱᱚᱜ ᱠᱟᱱᱟ, ᱛᱚᱠᱷᱚᱱ ᱫᱚ ᱯᱩᱞᱤᱥ ᱠᱮᱥ ᱫᱚ ᱢᱮᱱᱟᱜ ᱜᱮᱭᱟ, ᱯᱚᱨᱮ ᱛᱮᱫᱚ ᱚᱱᱟ ᱠᱚᱫᱚ ᱢᱮᱱᱟᱜ ᱜᱮᱭᱟ᱾ ᱠᱤᱱᱛᱩ ᱟᱵᱚ ᱛᱮᱵᱚᱱ ᱥᱚᱢᱟᱫᱷᱟᱱᱟ, ᱦᱮᱸ ᱥᱮ ᱵᱟᱝ? ᱡᱟᱦᱟᱸ ᱨᱤᱭᱮᱞᱤᱴᱤ ᱜᱷᱚᱴᱚᱱᱟ, ᱚᱱᱟ ᱫᱚ ᱥᱟᱱᱟᱢ ᱠᱤᱪᱷᱩ ᱵᱟᱲᱟᱭ ᱞᱟᱜᱟᱣ ᱵᱚᱱᱟ ᱥᱮ ᱯᱳᱭᱞᱳ᱾ ᱵᱟᱢ ᱵᱟᱲᱟᱭ ᱞᱮᱠᱷᱟᱱ ᱫᱚ ᱪᱮᱫ ᱴᱟᱴᱠᱟ ᱜᱮᱵᱚᱱ ᱥᱚᱢᱟᱫᱷᱟᱱᱟ, ᱦᱮᱸ ᱥᱮ ᱵᱟᱝ? ᱛᱚ ᱯᱳᱭᱞᱳ ᱛᱚ ᱥᱟᱱᱟᱢ ᱠᱤᱪᱷᱩ ᱟᱵᱚ ᱵᱟᱲᱟᱭ ᱞᱟᱜᱟᱣ ᱵᱚᱱᱟ, ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱨ ᱚᱠᱟᱴᱟᱜ ᱥᱟᱹᱨᱤ ᱠᱟᱱᱟ ᱚᱠᱟᱴᱟᱜ ᱮᱲᱮ ᱠᱟᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱡᱟᱦᱟᱸᱭ ᱟᱵᱚᱨᱮᱱ ᱞᱚᱵᱚ ᱦᱟᱸᱥᱫᱟ ᱛᱟᱭᱚᱢ ᱨᱮ ᱟᱹᱰᱤ ᱡᱳᱨ ᱠᱚ ᱞᱟᱜᱟᱣ ᱠᱟᱱᱟ ᱱᱩᱠᱩ ᱫᱤᱠᱩ ᱪᱷᱟᱹᱛᱤᱠ, ᱚᱱᱟ ᱥᱟᱶᱛᱮ ᱡᱟᱦᱟᱸᱭ ᱟᱵᱚᱨᱮᱱ ᱛᱟᱦᱮᱸ ᱠᱟᱱᱟᱭ ᱥᱳᱞᱳᱢᱤ ᱢᱩᱨᱢᱩ᱾ ᱥᱳᱞᱳᱢᱤ ᱢᱩᱨᱢᱩ ᱢᱟᱱᱮ ᱪᱮᱫ ᱞᱮᱠᱟᱱ ᱢᱤᱫᱴᱮᱱ ᱜᱷᱚᱴᱚᱱᱟ, ᱟᱵᱚ ᱨᱤᱭᱮᱞ ᱜᱷᱚᱴᱚᱱᱟ ᱥᱟᱞᱟᱜ ᱵᱚᱱ ᱛᱩᱞᱚᱱᱟᱭᱟ, ᱡᱟᱦᱟᱸ ᱵᱟᱥᱛᱚᱵ ᱡᱟᱦᱟᱸ ᱜᱷᱚᱴᱟᱣ ᱟᱠᱟᱱᱟ᱾ ᱵᱟᱲᱟᱭᱟᱵᱚᱱ ᱥᱟᱱᱟᱢ ᱦᱚᱲ ᱜᱮ ᱡᱮ ᱫᱩᱨᱜᱟᱹ ᱯᱩᱡᱟᱹ ᱦᱩᱭᱩᱜᱼᱟ, ᱦᱮᱸ ᱥᱮ ᱵᱟᱝ? ᱫᱩᱨᱜᱟᱹ ᱯᱩᱡᱟᱹ ᱦᱩᱭᱩᱜ ᱠᱷᱟᱱ ᱫᱚ ᱡᱟᱦᱟᱸᱭ ᱟᱵᱚᱨᱮᱱ ᱦᱩᱫᱩᱲ ᱫᱩᱨᱜᱟᱹ ᱠᱚ ᱢᱮᱛᱟᱭ ᱠᱟᱱᱟ, ᱡᱟᱦᱟᱸᱭ ᱟᱵᱚᱨᱮᱱ ᱠᱤᱥᱠᱩ ᱨᱟᱯᱟᱡᱽ, ᱡᱟᱦᱟᱸᱭ ᱨᱟᱡᱽ ᱠᱚ ᱛᱟᱦᱮᱸ ᱠᱟᱱ ᱛᱟᱵᱚᱱᱟ, ᱯᱟᱹᱦᱤᱞ ᱫᱚᱵᱚᱱ ᱵᱟᱲᱟᱭ ᱜᱮᱭᱟ ᱥᱟᱱᱟᱢ ᱦᱚᱲ ᱜᱮ, ᱠᱤᱥᱠᱩ ᱨᱟᱯᱟᱡᱽ, ᱢᱟᱱᱰᱤ ᱠᱤᱥᱟᱹᱬ, ᱥᱚᱨᱮᱱ ᱥᱤᱯᱟᱹᱦᱤ, ᱵᱟᱥᱠᱮ ᱵᱮᱯᱟᱨᱤ, ᱴᱩᱰᱩ ᱨᱩᱥᱤᱠᱟ, ᱦᱮᱢᱵᱨᱚᱢ ᱢᱟᱹᱫᱟᱹᱲᱤ, ᱚᱱᱠᱟ ᱞᱮᱠᱟ ᱵᱚᱱ ᱛᱟᱦᱮᱸ ᱠᱟᱱᱟ᱾ ᱠᱤᱥᱠᱩ ᱠᱚ ᱨᱟᱯᱟᱡᱽ ᱠᱚ ᱛᱟᱦᱮᱸ ᱠᱟᱱᱟ, ᱦᱮᱸ ᱥᱮ ᱵᱟᱝ? ᱨᱟᱡᱽ ᱠᱚ ᱛᱟᱦᱮᱸ ᱠᱟᱱᱟ, ᱡᱟᱦᱟᱸᱭ ᱠᱤᱥᱠᱩ ᱨᱟᱯᱟᱡᱽ ᱠᱚ ᱢᱮᱱᱮᱫ, ᱥᱟᱱᱟᱢ ᱦᱚᱲ ᱵᱚᱱ ᱵᱟᱲᱟᱭᱟ᱾ ᱡᱟᱦᱟᱸᱭ ᱫᱩᱨᱜᱟᱹ ᱯᱩᱡᱟᱹ ᱨᱮ ᱡᱟᱦᱟᱸ ᱫᱩᱨᱜᱟᱹᱭ ᱠᱷᱮᱪᱟᱣ ᱠᱟᱫᱮ, ᱡᱟᱦᱟᱸᱭ ᱦᱩᱫᱩᱲ ᱫᱩᱨᱜᱟᱹ ᱡᱟᱦᱟᱸᱭ ᱠᱚ ᱢᱮᱛᱟᱭ ᱠᱟᱱ, ᱩᱱᱤ ᱫᱚ ᱥᱟᱱᱛᱟᱲ ᱨᱮᱱ ᱠᱤᱥᱠᱩ ᱨᱟᱯᱟᱡᱽ ᱥᱮ ᱨᱟᱡᱽ ᱜᱮ ᱛᱟᱦᱮᱸ ᱠᱟᱱᱟᱭ᱾ ᱛᱚ ᱩᱱ ᱥᱚᱢᱚᱭ ᱦᱚᱸ ᱟᱹᱰᱤ ᱪᱚᱠᱨᱟᱱᱛᱚ ᱠᱟᱛᱮ ᱠᱚ ᱠᱟᱵᱽᱡᱟ ᱞᱮᱫᱮᱭᱟ ᱟᱵᱚᱨᱮᱱ ᱠᱤᱥᱠᱩ ᱨᱟᱯᱟᱡᱽ, ᱦᱮᱸ ᱥᱮ ᱵᱟᱝ? ᱛᱚ ᱚᱱᱠᱟ ᱞᱮᱠᱟᱜᱮ ᱱᱤᱛᱚᱜ ᱦᱚᱸ ᱚᱱᱟ ᱥᱤᱪᱩᱭᱮᱥᱚᱱ ᱜᱮ ᱚᱱᱠᱟ ᱞᱮᱠᱟ ᱵᱷᱟᱵᱽ ᱛᱮᱜᱮ ᱪᱷᱚᱞᱚᱱᱟ ᱠᱟᱛᱮ ᱠᱩᱨᱩᱢᱩᱴᱩ ᱞᱮᱫᱟ ᱠᱚ ᱢᱩᱥᱞᱟᱹ ᱠᱚ᱾ ᱚᱱᱮ ᱚᱱᱠᱟ ᱞᱮᱠᱟᱱ ᱥᱤᱥᱴᱮᱢ ᱠᱟᱛᱮ ᱫᱩᱨᱜᱟᱹ ᱡᱟᱦᱟᱸᱭ ᱟᱵᱚᱨᱮᱱ ᱡᱟᱦᱟᱸᱭ ᱠᱤᱥᱠᱩ ᱨᱟᱯᱟᱡᱽ ᱨᱟᱡᱽ ᱮ ᱠᱷᱮᱪᱟᱣ ᱠᱟᱫᱮ, ᱛᱚ ᱚᱱᱮ ᱛᱟᱭᱚᱢ ᱥᱮᱫ ᱮ ᱥᱚᱵᱚᱜ ᱞᱮᱫᱟ, ᱚᱱᱟ ᱥᱚᱵᱚᱜ ᱯᱚᱨᱮ ᱠᱷᱚᱱ ᱜᱮ ᱟᱵᱚ ᱫᱚᱵᱚᱱ ᱵᱷᱤᱠᱟᱹᱨᱤ ᱪᱟᱵᱟᱭᱮᱱᱟ ᱥᱟᱱᱟᱢ ᱦᱚᱲ, ᱠᱷᱮᱪᱟ ᱞᱮᱫᱮᱭᱟᱭ᱾ ᱚᱱᱟ ᱯᱚᱨ ᱠᱷᱚᱱ ᱜᱮ ᱟᱵᱚ ᱫᱚ ᱨᱮᱸᱜᱮᱡ ᱱᱟᱪᱟᱨ ᱵᱷᱤᱠᱟᱹᱨᱤ ᱞᱮᱠᱟ ᱵᱚᱱ ᱛᱟᱦᱮᱸᱭᱮᱱᱟ, ᱠᱚᱠᱚ ᱡᱩᱜᱽᱞᱤ ᱞᱮᱠᱟ ᱠᱚ ᱵᱮᱱᱟᱣ ᱠᱮᱫ ᱵᱚᱱᱟ᱾ ᱡᱮᱦᱮᱛᱩ ᱟᱵᱚᱨᱮᱱ ᱫᱚ ᱨᱟᱡᱟᱭ ᱛᱟᱦᱮᱸ ᱠᱟᱱ ᱛᱟᱵᱚᱱᱟ, ᱩᱱᱤ ᱴᱷᱮᱱ ᱜᱮ ᱥᱟᱱᱟᱢ ᱫᱟᱲᱮ ᱚᱱᱠᱟ ᱞᱮᱠᱟᱱᱟᱜ ᱛᱟᱦᱮᱸ ᱠᱟᱱᱟ᱾ ᱛᱚ ᱚᱱᱠᱟ ᱞᱮᱠᱟᱱ ᱫᱟᱲᱮᱭᱟᱱ ᱦᱚᱲ ᱫᱚ ᱵᱟᱝ ᱠᱚ ᱛᱟᱦᱮᱸ ᱠᱟᱱᱟ, ᱢᱤᱫ ᱦᱚᱲ ᱜᱮ ᱛᱟᱦᱮᱸ ᱠᱟᱱ ᱛᱟᱵᱚᱱᱟ᱾ ᱩᱱᱤ ᱜᱮ ᱡᱮᱦᱮᱛᱩ ᱨᱟᱡᱟᱭ ᱛᱟᱦᱮᱸ ᱠᱟᱱ ᱛᱟᱵᱚᱱᱟ, ᱨᱟᱡᱟᱣᱟᱜ ᱫᱟᱲᱮ ᱫᱚ ᱚᱱᱠᱟ ᱞᱮᱠᱟ ᱛᱟᱦᱮᱸ ᱠᱟᱱ ᱛᱟᱭ ᱜᱮᱭᱟ, ᱦᱮᱸ ᱥᱮ ᱵᱟᱝ? ᱛᱚ ᱩᱱᱤ ᱠᱚ ᱠᱟᱵᱽᱡᱟ ᱠᱮᱫᱮ ᱠᱷᱟᱱ ᱟᱵᱚ ᱦᱚᱸᱠᱚ ᱠᱟᱵᱽᱡᱟ ᱠᱮᱫ ᱵᱚᱱᱟ, ᱜᱚᱴᱟ ᱫᱤᱥᱚᱢ ᱠᱚ ᱨᱟᱡᱽ ᱠᱮᱫᱟ ᱠᱚ᱾ ᱱᱤᱛᱚᱜ ᱦᱚᱸ ᱵᱷᱤᱠᱟᱹᱨᱤ ᱞᱮᱠᱟ ᱠᱚᱠᱚ ᱡᱩᱜᱽᱞᱤ ᱞᱮᱠᱟ ᱢᱮᱱᱟᱜ ᱵᱚᱱᱟ᱾ ᱟᱨ ᱱᱤᱛᱚᱜ ᱚᱱᱟ ᱥᱤᱥᱴᱮᱢ ᱛᱮᱜᱮ ᱱᱤᱛᱚᱜ ᱟᱵᱚᱨᱮᱱ ᱞᱚᱵᱚ ᱦᱟᱸᱥᱫᱟ ᱦᱚᱸᱠᱚ ᱠᱟᱵᱽᱡᱟ ᱨᱮᱱᱟᱜ ᱠᱚ ᱪᱮᱥᱴᱟ ᱟᱠᱟᱫᱟ᱾ ᱥᱟᱢᱟᱝ ᱨᱮᱫᱚ ᱵᱟᱝ ᱠᱚ ᱧᱮᱞ ᱧᱟᱢᱚᱜ ᱠᱟᱱᱟ ᱟᱥᱚᱞ ᱫᱩᱥᱤ ᱫᱚ ᱚᱠᱚᱭ ᱠᱟᱱᱟ ᱠᱚ, ᱠᱤᱱᱛᱩ ᱵᱷᱤᱛᱤᱨ ᱛᱮᱫᱚ ᱴᱷᱤᱠ ᱠᱚ ᱠᱷᱮᱪᱟᱭᱮᱫᱟ, ᱦᱮᱸ ᱥᱮ ᱵᱟᱝ? ᱛᱚ ᱥᱳᱞᱳᱢᱤ ᱢᱩᱨᱢᱩ ᱵᱚᱸᱜᱟ ᱛᱟᱞᱟᱭᱮᱱᱟᱭ, ᱩᱱᱤ ᱦᱚᱸ ᱨᱤᱭᱮᱞ ᱜᱷᱚᱴᱚᱱᱟ ᱫᱚ ᱵᱟᱭ ᱞᱟᱹᱭ ᱦᱚᱴᱚ ᱞᱮᱫᱟ᱾ ᱩᱱᱤ ᱦᱚᱸ ᱢᱮᱱ ᱫᱟᱠᱚ ᱡᱮ ᱵᱷᱟᱜᱮ ᱠᱩᱲᱤ ᱜᱤᱫᱽᱨᱟᱹ ᱜᱮ ᱛᱟᱦᱮᱸ ᱠᱟᱱᱟ, ᱠᱤᱱᱛᱩ ᱥᱟᱱᱟᱢ ᱠᱤᱪᱷᱩ ᱨᱮᱱᱟᱜ ᱜᱮ ᱞᱳᱵᱷ ᱞᱟᱞᱚᱪ ᱛᱟᱦᱮᱱᱟ, ᱴᱟᱠᱟ ᱯᱚᱭᱥᱟ ᱦᱩᱭᱩᱜ, ᱫᱩᱞᱟᱹᱲ ᱨᱮᱱᱟᱜ ᱦᱩᱭᱩᱜ, ᱥᱟᱱᱟᱢ ᱠᱤᱪᱷᱩ ᱨᱮᱱᱟᱜ ᱜᱮ ᱢᱤᱫᱴᱮᱱ ᱞᱳᱵᱷ ᱞᱟᱞᱚᱪ ᱛᱟᱦᱮᱱᱟ, ᱜᱟᱹᱰᱤ ᱵᱟᱹᱲᱤ ᱨᱮᱱᱟᱜ ᱦᱩᱭᱩᱜ, ᱥᱟᱱᱟᱢ ᱠᱤᱪᱷᱩ ᱨᱮᱱᱟᱜ ᱜᱮ ᱞᱳᱵᱷ ᱞᱟᱞᱚᱪ ᱛᱟᱦᱮᱱᱟ᱾ ᱛᱚ ᱚᱱᱟ ᱞᱳᱵᱷ ᱞᱟᱞᱚᱪ ᱨᱮ ᱯᱟᱲᱟᱣ ᱞᱮᱱᱟᱭ ᱦᱚᱭᱛᱳ, ᱡᱟ ᱵᱩᱡᱷᱟᱹᱜ ᱠᱟᱱᱟ ᱥᱳᱞᱳᱢᱤ ᱢᱩᱨᱢᱩ᱾ ᱛᱚ ᱚᱱᱟ ᱵᱟᱭ ᱥᱟᱢᱵᱲᱟᱣ ᱫᱟᱲᱮᱭᱟᱫᱟ, ᱵᱟᱭ ᱢᱮᱱᱮᱡᱽ ᱫᱟᱲᱮᱭᱟᱫᱟ, ᱵᱟᱭ ᱠᱚᱱᱴᱨᱳᱞ ᱫᱟᱲᱮᱭᱟᱫᱟ, ᱥᱮ ᱵᱟᱭ ᱮᱰᱡᱟᱥᱴ ᱫᱟᱲᱮᱭᱟᱫᱟ, ᱴᱷᱤᱠ ᱢᱚᱛᱚ ᱵᱟᱭ ᱢᱮᱱᱴᱮᱱ ᱫᱟᱲᱮᱭᱟᱫᱟ, ᱚᱱᱟ ᱠᱷᱟᱹᱛᱤᱨ ᱦᱚᱭᱛᱳᱭ ᱵᱚᱸᱜᱟ ᱛᱟᱞᱟᱭᱮᱱᱟ᱾ ᱛᱚ ᱡᱟᱦᱟᱸ ᱨᱮᱜᱮ ᱪᱟᱞᱟᱣ ᱠᱟᱱᱟ ᱥᱳᱞᱳᱢᱤ ᱢᱩᱨᱢᱩ, ᱚᱸᱰᱮ ᱜᱮ ᱱᱟᱯᱟᱭ ᱛᱮ ᱡᱮᱢᱚᱱ ᱛᱟᱦᱮᱱ ᱢᱟ, ᱚᱱᱟ ᱜᱮᱵᱚᱱ ᱠᱷᱚᱡᱚᱜᱼᱟ, ᱟᱛᱢᱟ ᱡᱮᱢᱚᱱ ᱥᱟᱱᱛᱤ ᱧᱟᱢ ᱛᱟᱭ ᱢᱟᱱᱮ᱾ ᱟᱨ ᱱᱤᱛᱚᱜ ᱡᱟᱦᱟᱸ ᱪᱚᱠᱨᱟᱱᱛᱚ ᱠᱚ ᱪᱟᱞᱟᱣ ᱟᱠᱟᱫ, ᱱᱤᱛᱚᱜ ᱡᱳᱨᱫᱟᱨ ᱠᱚ ᱪᱟᱞᱟᱣ ᱮᱫᱟ, ᱱᱤᱛᱚᱜ ᱦᱚᱸ ᱡᱳᱨᱫᱟᱨ ᱯᱷᱟᱥᱟ ᱨᱮᱱᱟᱜ ᱠᱚ ᱠᱩᱨᱩᱢᱩᱴᱩ ᱟᱠᱟᱫᱟ, ᱞᱚᱵᱚ ᱦᱟᱸᱥᱫᱟ ᱯᱷᱟᱥᱟ ᱨᱮᱱᱟᱜ᱾ ᱱᱩᱠᱩ ᱡᱟᱦᱟᱸᱭ ᱫᱤᱠᱩ ᱪᱷᱟᱹᱛᱤᱠ, ᱡᱟᱦᱟᱸᱭ ᱢᱩᱥᱞᱟᱹ ᱠᱚ᱾ ᱟᱨ ᱢᱮᱱ ᱫᱟᱠᱚ ᱡᱮ ᱡᱟᱦᱟᱸᱭ ᱥᱳᱞᱳᱢᱤ ᱢᱩᱨᱢᱩ, ᱩᱱᱤ ᱫᱚ ᱤᱥᱟᱹᱭ ᱠᱩᱲᱤ ᱛᱟᱦᱮᱸ ᱠᱟᱱᱟᱭ᱾ ᱤᱥᱟᱹᱭ ᱠᱩᱲᱤ ᱛᱟᱦᱮᱸ ᱠᱟᱱ ᱠᱷᱟᱱ ᱫᱚ ᱤᱥᱟᱹᱭ ᱠᱚᱦᱚᱸ ᱠᱚ ᱪᱚᱞᱟᱜ ᱠᱟᱱᱟ, ᱠᱤᱪᱷᱩ ᱤᱥᱟᱹᱭ ᱥᱟᱱᱛᱟᱲ ᱠᱚ᱾ ᱛᱚ ᱟᱡ ᱫᱟᱫᱟᱭ ᱟᱹᱰᱤ ᱡᱳᱨᱮ ᱵᱷᱩᱜ ᱵᱟᱲᱟᱭᱮᱫᱟ᱾ ᱛᱚᱵᱚᱱ ᱟᱸᱡᱚᱢ ᱠᱟᱫ ᱜᱮᱭᱟ ᱪᱮᱫ ᱠᱚᱭ ᱢᱮᱱᱫᱟ᱾ ᱱᱤᱛᱚᱜ ᱵᱷᱩᱜ ᱠᱟᱛᱮ ᱫᱚ ᱵᱟᱝ ᱦᱩᱭᱩᱜᱼᱟ, ᱟᱝ ᱵᱟᱝ ᱪᱟᱝ ᱢᱮᱱ ᱞᱮᱠᱷᱟᱱ ᱫᱚ ᱵᱟᱝ ᱦᱩᱭᱩᱜᱼᱟ᱾ ᱯᱨᱚᱢᱟᱱ ᱞᱟᱜᱟᱜᱼᱟ, ᱯᱨᱩᱯᱷ ᱞᱟᱜᱟᱜᱼᱟ᱾ ᱯᱨᱩᱯᱷ ᱪᱷᱟᱲᱟ ᱫᱚ ᱪᱮᱫ ᱦᱚᱸ ᱵᱟᱝ ᱠᱚ, ᱫᱤᱥᱚᱢ ᱦᱚᱲ ᱫᱚ ᱵᱟᱝ ᱠᱚ ᱧᱮᱞᱟ ᱯᱨᱚᱢᱟᱱ ᱪᱷᱟᱲᱟ ᱫᱚ᱾ ᱟᱞᱛᱩ ᱯᱷᱟᱞᱛᱩ ᱛᱮ ᱢᱤᱫ ᱦᱚᱲᱮᱢ ᱫᱳᱥᱚᱜ ᱠᱟᱱᱟ, ᱚᱱᱟ ᱫᱚ ᱠᱟᱛᱷᱟ ᱫᱚ ᱵᱟᱝ ᱠᱟᱱᱟ, ᱦᱮᱸ ᱥᱮ ᱵᱟᱝ? ᱥᱟᱱᱟᱢ ᱦᱚᱲ ᱥᱟᱞᱟᱜ ᱜᱟᱛᱮ ᱥᱟᱹᱜᱟᱹᱭ ᱫᱚ ᱛᱟᱦᱮᱸ ᱫᱟᱲᱮᱭᱟᱜᱼᱟ, ᱥᱮ ᱨᱤᱞᱮᱥᱚᱱ ᱦᱚᱸ ᱦᱩᱭ ᱫᱟᱲᱮᱭᱟᱜᱼᱟ ᱢᱤᱫ ᱵᱟᱨ ᱫᱤᱱ ᱛᱮ, ᱦᱮᱸ ᱥᱮ ᱵᱟᱝ? ᱱᱤᱛᱚᱜ ᱫᱚ ᱞᱚᱵᱚ ᱦᱟᱸᱥᱫᱟ ᱫᱚ ᱜᱚᱴᱟ ᱫᱟᱬᱟᱱ ᱦᱚᱲ ᱠᱟᱱᱟᱭ, ᱦᱮᱸ ᱥᱮ ᱵᱟᱝ? ᱜᱚᱴᱟ ᱫᱟᱬᱟᱱ ᱦᱚᱲ ᱠᱟᱱᱟᱭ᱾ ᱚᱠᱟ ᱥᱮᱫ ᱛᱤᱨᱮ ᱢᱚᱱᱮ ᱪᱟᱞᱟᱣ ᱜᱚᱫᱚᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱟᱨ ᱢᱚᱱᱮ ᱥᱟᱢᱞᱟᱣ ᱫᱚ ᱥᱚᱢᱵᱷᱚᱵ ᱵᱟᱝ ᱠᱟᱱᱟ ᱥᱚᱵ ᱥᱚᱢᱚᱭ ᱫᱚ, ᱦᱮᱸ ᱥᱮ ᱵᱟᱝ? ᱛᱚ ᱚᱱᱟ ᱫᱚ ᱥᱟᱱᱟᱢ ᱦᱚᱲᱟᱜ ᱜᱮ ᱦᱩᱭᱩᱜᱼᱟ, ᱚᱱᱟ ᱫᱚ ᱵᱷᱩᱞ ᱫᱚ ᱵᱟᱝ ᱠᱚ ᱢᱮᱱᱟ, ᱴᱷᱤᱠ? ᱛᱚ ᱦᱚᱭᱛᱳ ᱜᱟᱛᱮ ᱥᱟᱹᱜᱟᱹᱭ ᱛᱟᱦᱮᱸ ᱠᱟᱱᱟ, ᱜᱟᱛᱮ ᱥᱟᱹᱜᱟᱹᱭ ᱛᱟᱦᱮᱸ ᱠᱟᱛᱮᱫ ᱚᱱᱟ ᱜᱟᱹᱦᱤᱨ ᱜᱟᱛᱮ ᱥᱟᱹᱜᱟᱹᱭ ᱢᱚᱫᱽᱫᱷᱮ ᱨᱮ ᱯᱷᱟᱭᱫᱟ ᱞᱩᱴ ᱨᱮᱱᱟᱜ ᱠᱩᱨᱩᱢᱩᱴᱩ ᱠᱮᱫᱟ ᱡᱟᱦᱟᱸᱭ ᱯᱟᱹᱯᱩ, ᱡᱟᱦᱟᱸ ᱨᱟᱠᱮᱥ ᱢᱤᱭᱟᱹ ᱡᱟᱦᱟᱸᱭ ᱠᱚ ᱢᱮᱛᱟᱭ ᱠᱟᱱᱟ᱾ ᱞᱟᱹᱭᱫᱟᱭ, ᱦᱚᱸᱜᱼᱚᱭ ᱛᱚ ᱢᱤᱫᱴᱮᱱ ᱥᱩᱡᱳᱜᱽ ᱧᱟᱢ ᱠᱟᱱᱟ, ᱚᱱᱟ ᱥᱩᱡᱳᱜᱽ ᱨᱮᱜᱮ ᱡᱟᱦᱟᱸᱭ ᱤᱱᱴᱟᱨᱱᱮᱥᱱᱮᱞ ᱵᱷᱞᱚᱜᱟᱨ, ᱤᱱᱴᱟᱨᱱᱮᱥᱱᱮᱞ ᱢᱟᱱᱮ ᱵᱩᱡᱽ ᱫᱟᱲᱮᱭᱟᱜ ᱠᱟᱱᱟ ᱛᱚ, ᱱᱮᱥᱱᱮᱞ ᱫᱚ ᱵᱟᱝ, ᱤᱱᱴᱟᱨᱱᱮᱥᱱᱮᱞ ᱵᱷᱞᱚᱜᱟᱨ, ᱩᱱᱤ ᱠᱟᱵᱽᱡᱟᱭᱟᱵᱚᱱ ᱪᱤᱠᱟᱹᱛᱮ? ᱱᱚᱜᱼᱚᱭ ᱪᱟᱹᱵᱤ ᱠᱟᱹᱴᱷᱤ ᱧᱟᱢ ᱠᱟᱱᱟ, ᱦᱮᱸ ᱥᱮ ᱵᱟᱝ? ᱛᱚ ᱚᱱᱠᱟ ᱠᱟᱛᱮᱫ ᱫᱟᱵᱟᱣ ᱨᱮᱱᱟᱜ ᱮ ᱠᱩᱨᱩᱢᱩᱴᱩ ᱠᱟᱫᱮᱭᱟ ᱡᱟᱦᱟᱸᱭ ᱞᱚᱵᱚ ᱦᱟᱸᱥᱫᱟ᱾ ᱦᱟᱱᱟ ᱱᱤᱭᱟᱹ ᱠᱚ ᱪᱷᱚᱞᱚᱱᱟᱭᱮᱫᱟ, ᱦᱟᱱᱟ ᱱᱤᱭᱟᱹ ᱵᱟᱦᱟᱱᱟ ᱠᱚ ᱩᱫᱩᱜ ᱮᱫᱟ, ᱦᱟᱱᱟ ᱱᱤᱭᱟᱹ ᱠᱩᱠᱤᱨᱛᱤ ᱠᱚ ᱠᱚᱨᱟᱣ ᱮᱫᱟ᱾ ᱥᱟᱱᱟᱢ ᱦᱚᱲ ᱛᱮᱵᱚᱱ ᱥᱟᱯᱳᱨᱴ ᱮᱢᱟᱱ ᱞᱚᱵᱚ ᱦᱟᱸᱥᱫᱟ, ᱱᱤᱭᱟᱹᱜᱤᱧ ᱢᱮᱱᱟ᱾ ᱟᱨ ᱞᱚᱵᱚ ᱦᱟᱸᱥᱫᱟ ᱫᱚ ᱠᱳᱱᱳ ᱫᱳᱥ ᱵᱟᱹᱱᱩᱜ ᱛᱟᱭᱟ, ᱟᱨ ᱫᱳᱥ ᱡᱩᱫᱤ ᱢᱮᱱᱟᱜ ᱛᱟᱭ ᱠᱷᱟᱱ ᱫᱚ ᱱᱤᱛᱚᱜ ᱚᱵᱫᱤ ᱵᱟᱝ ᱥᱚᱫᱚᱨ ᱠᱟᱱᱟ ᱟᱨ ᱵᱟᱝ ᱠᱚ ᱥᱚᱫᱚᱨ ᱫᱟᱲᱮ ᱟᱠᱟᱫᱟ᱾ ᱟᱨ ᱥᱚᱫᱚᱨ ᱨᱮᱦᱚᱸ ᱠᱚ, ᱠᱤᱱᱛᱩ ᱟᱵᱚ ᱫᱚ ᱥᱟᱯᱳᱨᱴ ᱮᱢᱟᱵᱚᱱ᱾ ᱡᱟᱦᱟᱸ ᱛᱤᱱ ᱞᱮᱠᱟᱱᱟᱜ ᱜᱮ ᱵᱟᱫᱷᱟ ᱵᱤᱯᱚᱫ ᱦᱮᱡ ᱮᱱ, ᱡᱟᱦᱟᱸ ᱛᱤᱱᱟᱹᱜ ᱜᱮ ᱫᱳᱥ ᱨᱮᱱᱟᱜ ᱠᱚ ᱠᱩᱨᱩᱢᱩᱴᱩ ᱠᱮᱫ, ᱫᱳᱥᱤ ᱨᱮᱱᱟᱜ ᱠᱚ ᱠᱩᱨᱩᱢᱩᱴᱩ ᱠᱮᱫ, ᱟᱵᱚ ᱵᱚᱱ ᱥᱟᱯᱳᱨᱴᱮᱭᱟ᱾ ᱦᱟᱱᱟ ᱟᱨ ᱵᱚᱦᱩ ᱨᱚᱠᱚᱢ ᱛᱮ ᱯᱷᱚᱞᱴ ᱠᱚ ᱩᱫᱩᱜ ᱨᱮᱱᱟᱜ ᱠᱚ ᱪᱮᱥᱴᱟᱭᱟᱠᱚ, ᱵᱚᱦᱩ ᱨᱚᱠᱚᱢ ᱛᱮ ᱫᱳᱥᱤ ᱨᱮᱱᱟᱜ ᱠᱚ ᱪᱮᱥᱴᱟᱭᱟ, ᱵᱚᱦᱩ ᱵᱟᱦᱟᱱᱟ ᱠᱚ ᱩᱫᱩᱜᱟ, ᱵᱚᱦᱩ ᱨᱚᱠᱚᱢ ᱠᱷᱮᱞ ᱠᱚ ᱩᱫᱩᱜᱟ, ᱦᱮᱸ ᱥᱮ ᱵᱟᱝ? ᱱᱤᱛᱚᱜ ᱫᱚᱵᱚᱱ ᱵᱩᱡᱽ ᱫᱟᱲᱮ ᱠᱟᱣᱫᱟ, ᱡᱮᱦᱮᱛᱩ ᱥᱟᱱᱟᱢ ᱠᱤᱪᱷᱩ ᱠᱷᱮᱞ ᱪᱚᱠᱨᱟᱱᱛᱚ ᱵᱚᱱ ᱵᱩᱡᱽ ᱫᱟᱲᱮ ᱠᱟᱣᱫᱟ, ᱱᱤᱛᱚᱜ ᱫᱚ ᱟᱫᱚ ᱵᱟᱝ ᱵᱚᱱ ᱵᱟᱛᱟᱣᱟ᱾ ᱡᱟᱦᱟᱸ ᱛᱤᱱᱟᱹᱜ ᱪᱚᱠᱨᱟᱱᱛᱚ ᱠᱚ ᱪᱟᱹᱞᱩ ᱠᱮᱫ, ᱠᱤᱱᱛᱩ ᱞᱚᱵᱚ ᱦᱟᱸᱥᱫᱟ ᱵᱚᱱ ᱥᱟᱯᱳᱨᱴ ᱮᱢᱟᱱ, ᱴᱷᱤᱠ ᱜᱮᱭᱟ? ᱛᱚ ᱱᱤᱭᱟᱹᱜᱤᱧ ᱢᱮᱱᱟ᱾ ᱴᱷᱤᱠ ᱜᱮᱭᱟ, ᱛᱟᱦᱚᱞᱮ ᱥᱟᱱᱟᱢ ᱠᱚ ᱴᱷᱮᱱ ᱥᱟᱨᱴ ᱡᱚᱦᱟᱨ᱾